ᱢᱟ ᱮᱱᱠᱷᱟᱱ ᱱᱤᱛᱚᱜ ᱫᱚᱵᱚᱱ ᱧᱮᱞᱟ ᱡᱮ 2016 ᱥᱟᱞ ᱨᱮ ᱡᱟᱦᱟᱸ SSC ᱵᱤᱱᱤᱰ ᱦᱩᱭ ᱞᱮᱱᱟ, ᱚᱱᱟ ᱨᱮᱱᱟᱜ ᱜᱮ ᱵᱟᱝᱞᱟ ᱠᱚᱥᱪᱮᱱ ᱯᱮᱯᱟᱨ ᱠᱟᱱᱟ ᱱᱚᱣᱟ ᱫᱚ᱾ ᱱᱚᱰᱮ ᱵᱚᱱ ᱧᱮᱞᱟ ᱡᱮ ᱚᱠᱟ ᱞᱮᱠᱟᱱ ᱠᱚᱥᱪᱮᱱ ᱯᱮᱯᱟᱨ ᱱᱤᱛ ᱫᱷᱟᱹᱨᱤᱡ ᱛᱮ ᱡᱟᱦᱟᱸ ᱟᱵᱚ ᱥᱟᱱᱛᱟᱲᱤ ᱠᱚᱥᱪᱮᱱ ᱯᱮᱯᱟᱨ ᱫᱚ ᱵᱟᱝ ᱧᱟᱢ ᱟᱠᱟᱱᱟ᱾ ᱛᱚ ᱵᱟᱝᱞᱟ ᱨᱮᱱᱟᱜ ᱜᱮ ᱠᱚᱥᱪᱮᱱ ᱯᱮᱯᱟᱨ ᱧᱮᱞ ᱠᱟᱛᱮ ᱱᱚᱰᱮ ᱠᱟᱹᱴᱤᱡ ᱵᱚᱱ ᱜᱟᱞᱚᱪᱟ ᱡᱮ ᱚᱠᱟ ᱞᱮᱠᱟ ᱩᱱ ᱚᱠᱛᱚ ᱠᱚᱥᱪᱮᱱ ᱦᱩᱭ ᱞᱮᱱ ᱛᱟᱦᱮᱸ ᱠᱟᱱᱟ᱾ ᱛᱚ ᱵᱟᱝᱞᱟ ᱨᱮᱱᱟᱜ ᱚᱱᱩᱠᱚᱨᱚᱱ ᱠᱟᱛᱮ ᱜᱮ ᱱᱚᱣᱟ ᱠᱚᱥᱪᱮᱱ ᱫᱚᱵᱚᱱ ᱧᱮᱞᱟ ᱡᱮ ᱚᱠᱟ ᱞᱮᱠᱟ ᱠᱚᱥᱪᱮᱱ ᱦᱮᱡ ᱞᱮᱱ ᱛᱟᱦᱮᱸ ᱠᱟᱱᱟ, ᱵᱟᱝᱞᱟ ᱠᱷᱚᱱᱟᱜ ᱜᱮᱵᱚᱱ ᱧᱮᱞᱟ ᱮᱵᱚᱝ ᱛᱤᱱᱟᱹᱜ ᱜᱟᱹᱦᱤᱨ ᱵᱚᱞ ᱢᱮᱱᱛᱚ ᱛᱤᱱᱟᱹᱜ ᱵᱷᱤᱛᱤᱨ ᱠᱷᱚᱱᱟᱜ ᱚᱠᱟ ᱞᱮᱠᱟᱱᱟᱜ ᱠᱩᱠᱞᱤ ᱠᱚ᱾ ᱦᱮᱸ, ᱛᱚ 1 ᱠᱷᱚᱱᱟᱜ ᱡᱩᱫᱤ ᱱᱚᱰᱮ ᱵᱚᱱ ᱞᱟᱥᱴ ᱫᱷᱟᱹᱨᱤᱡ ᱵᱚᱱ ᱧᱮᱞᱟ ᱡᱮ ᱛᱤᱱᱟᱹᱜ ᱴᱳᱴᱟᱞ 55ᱴᱤ ᱠᱩᱠᱞᱤ ᱛᱟᱦᱮᱸ ᱠᱟᱱᱟ᱾ ᱦᱮᱸ ᱥᱮ, 55ᱴᱤ᱾ ᱱᱚᱜᱼᱚᱭ ᱱᱚᱰᱮ ᱧᱮᱞ ᱤᱫᱤ ᱛᱟᱵᱚᱱ ᱯᱮ᱾ ᱛᱚ 40, ᱱᱚᱰᱮ 51, 52, 55, ᱱᱚᱰᱮ ᱜᱮ ᱥᱮᱥ, ᱱᱚᱰᱮ ᱜᱮ ᱥᱮᱥ ᱠᱟᱱᱟ᱾ ᱛᱚ ᱱᱚᱰᱮ ᱧᱮᱞ ᱛᱟᱵᱚᱱ ᱯᱮ, ᱠᱳᱱᱤ ᱩᱯᱚᱱᱱᱟᱥᱮ ᱠᱷᱤᱛᱤᱥᱮᱨ ᱥᱛᱨᱤᱨ ᱱᱟᱢ, ᱦᱮᱸ ᱥᱮ? ᱢᱮᱱᱫᱚ ᱱᱚᱣᱟ ᱫᱚ 19 ᱞᱮᱵᱮᱞ ᱨᱮᱱᱟᱜ ᱠᱟᱱᱟ᱾ 19 ᱞᱮᱵᱮᱞ ᱨᱮᱱᱟᱜ ᱵᱚᱞᱛᱮ ᱱᱚᱣᱟ ᱡᱟᱦᱟᱸ ᱠᱳᱱᱤ ᱩᱯᱚᱱᱱᱟᱥ ᱦᱚᱸ ᱠᱤᱱᱛᱩ 10 ᱨᱮ ᱢᱮᱱᱟᱜ ᱟᱠᱟᱫᱟ᱾ ᱚᱱᱟ ᱞᱮᱠᱟᱛᱮ ᱱᱚᱰᱮ ᱵᱟᱰᱟᱭ ᱧᱟᱢᱚᱜ ᱠᱟᱱᱟ ᱡᱮ 19 ᱞᱮᱵᱮᱞ ᱨᱮ ᱡᱟᱦᱟᱸ ᱠᱚ ᱯᱟᱲᱦᱟᱣ ᱦᱩᱭᱩᱜ ᱠᱟᱱᱟ, ᱚᱱᱟ ᱠᱚ ᱠᱷᱚᱱ ᱦᱚᱸ ᱠᱤᱱᱛᱩ ᱠᱩᱠᱞᱤ ᱦᱮᱡ ᱨᱮᱱᱟᱜ ᱪᱟᱱᱥ ᱢᱮᱱᱟᱜ ᱟᱠᱟᱫᱟ᱾ ᱱᱚᱣᱟ ᱞᱮᱠᱟᱛᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ ᱪᱮᱛᱟᱱ ᱥᱮᱫ, ᱚᱱᱠᱟ ᱞᱮᱠᱟᱛᱮ ᱵᱚᱱ ᱧᱮᱞ ᱤᱫᱤᱭᱟ ᱡᱮ ᱚᱠᱟ ᱞᱮᱠᱟᱱ ᱫᱚ ᱵᱟᱝ, ᱚᱠᱟ ᱴᱷᱮᱱ ᱠᱷᱚᱱ ᱠᱩᱠᱞᱤ ᱠᱚ ᱦᱮᱡ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ 54 ᱱᱟᱢᱵᱟᱨ ᱠᱩᱠᱞᱤ, ᱫᱮ ᱫᱤᱯᱟᱞᱤ ᱠᱚᱱᱫᱷᱚᱨᱚᱱᱮᱨ ᱥᱚᱵᱫᱚ, ᱢᱮᱱᱫᱚ ᱱᱚᱣᱟ ᱫᱚ ᱨᱚᱱᱚᱲ ᱯᱟᱴ ᱨᱮᱱᱟᱜ ᱡᱩᱫᱤ ᱵᱚᱱ ᱧᱮᱞ ᱮᱫᱟ, 54 ᱨᱮ ᱨᱚᱱᱚᱲ ᱯᱟᱴ ᱠᱟᱱᱟ᱾ ᱱᱚᱰᱮ ᱠᱚ ᱞᱟᱹᱭ ᱠᱮᱫᱟ ᱛᱚᱛᱥᱚᱢᱚ, ᱚᱨᱫᱷᱚ ᱛᱚᱛᱥᱚᱢᱚ, ᱛᱚᱫᱵᱷᱚᱵᱚ, ᱥᱚᱝᱠᱚᱨ᱾ ᱛᱚ ᱱᱚᱣᱟ ᱞᱮᱠᱟᱛᱮ ᱨᱚᱱᱚᱲ ᱯᱟᱴ ᱨᱮᱱᱟᱜ ᱡᱟᱦᱟᱸ ᱯᱟᱴ, ᱚᱸᱰᱮ ᱠᱩᱠᱞᱤ ᱦᱮᱡ ᱟᱠᱟᱱᱟ᱾ ᱱᱚᱰᱮ ᱵᱚᱱ ᱧᱮᱞ ᱮᱫᱟ ᱢᱮᱜᱷᱱᱟᱛ ᱠᱟᱵᱵᱚᱮᱨ ᱱᱟᱴᱴᱚᱨᱩᱯ ᱫᱮᱱ ᱚᱠᱚᱭ ᱮᱢ ᱠᱟᱣᱫᱟ ᱱᱚᱣᱟ ᱨᱮᱱᱟᱜ᱾ ᱛᱟᱨᱯᱚᱨᱮ ᱥᱚᱨᱚᱛᱪᱚᱱᱫᱨᱚᱨ ᱯᱨᱚᱛᱷᱚᱢ ᱟᱛᱛᱚᱯᱨᱚᱠᱟᱥ ᱚᱠᱟ ᱥᱟᱫᱷᱚᱱᱟ ᱯᱚᱛᱨᱤᱠᱟ ᱫᱟᱨᱟᱭ ᱛᱮ? ᱵᱷᱟᱨᱚᱛᱤᱭᱚ ᱯᱚᱛᱨᱤᱠᱟ, ᱯᱨᱚᱵᱟᱥᱤ ᱯᱚᱛᱨᱤᱠᱟ ᱥᱮ ᱡᱚᱢᱩᱱᱟ ᱯᱚᱛᱨᱤᱠᱟ? ᱛᱚ ᱱᱚᱜᱼᱚᱭ ᱡᱮ ᱚᱠᱟᱴᱟᱜ ᱯᱟᱛᱷᱟᱢ ᱛᱟᱞᱟᱛᱮ ᱥᱚᱨᱚᱛᱪᱚᱱᱫᱨᱚ ᱯᱳᱭᱞᱳ ᱚᱱᱚᱬᱦᱤᱭᱟᱹ ᱞᱮᱠᱟᱛᱮ, ᱚᱱᱚᱬᱦᱤᱭᱟᱹ ᱞᱮᱠᱟᱛᱮ ᱩᱱᱤ ᱥᱚᱫᱚᱨ ᱟᱠᱟᱱᱟᱭ, ᱦᱮᱸ ᱥᱮ? ᱛᱚ ᱱᱚᱜᱼᱚᱭ ᱡᱮ ᱱᱚᱝᱠᱟᱱᱟᱜ ᱴᱟᱯ ᱴᱟᱭᱤᱯ ᱠᱩᱠᱞᱤ ᱠᱚ ᱦᱤᱡᱩᱜ ᱠᱟᱱᱟ, ᱡᱟᱦᱟᱸ ᱫᱚ ᱟᱹᱰᱤ ᱵᱷᱤᱛᱤᱨ ᱠᱷᱚᱱᱟᱜ᱾ ᱡᱩᱫᱤ ᱱᱚᱝᱠᱟᱱᱟᱜ ᱡᱩᱫᱤ ᱟᱵᱚᱣᱟᱜ ᱥᱟᱱᱛᱟᱞᱤ ᱯᱮᱯᱟᱨ ᱨᱮᱦᱚᱸ ᱡᱩᱫᱤ ᱱᱚᱝᱠᱟᱱᱟᱜ ᱠᱩᱠᱞᱤ ᱦᱤᱡᱩᱜᱼᱟ, ᱮᱸᱰᱮᱠᱷᱟᱱ ᱚᱠᱟ ᱞᱮᱠᱟ ᱞᱮᱵᱮᱞ ᱨᱮᱱᱟᱜ ᱯᱟᱲᱦᱟᱣ ᱫᱚᱨᱠᱟᱨ ᱢᱮᱱᱟᱜ ᱟᱠᱟᱫᱟ, ᱮᱸᱰᱮᱠᱷᱟᱱ ᱱᱚᱸᱰᱮ ᱠᱷᱚᱱ ᱜᱮ ᱵᱩᱡᱷᱟᱹᱣ ᱥᱮ ᱵᱩᱡᱽ ᱛᱟᱵᱚᱱ ᱯᱮ, ᱦᱮᱸ ᱥᱮ? ᱱᱚᱸᱰᱮ ᱫᱚ ᱠᱟᱥᱤᱨᱟᱢ ᱫᱟᱥᱮᱨ ᱯᱤᱛᱟᱨ ᱱᱟᱢ, ᱛᱟᱨᱯᱚᱨᱮ ᱠᱟᱵᱵᱚ ᱯᱚᱨᱤᱢᱤᱛᱚ ᱜᱨᱚᱱᱛᱷᱮ ᱨᱚᱪᱚᱭᱤᱛᱟ, ᱯᱚᱨᱥᱩᱨᱟᱢ ᱠᱟᱨ ᱪᱷᱚᱫᱽᱫᱚᱱᱟᱢ, ᱦᱮᱸ ᱥᱮ? ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱪᱳᱭᱛᱚᱱᱱᱚ ᱞᱤᱞᱟᱭ ᱵᱮᱥ ᱵᱚᱞᱮ ᱠᱮ ᱵᱚᱱᱫᱤᱛᱚ, ᱢᱟᱞᱟᱫᱷᱚᱨ ᱵᱚᱥᱩ ᱚᱱᱩᱫᱤᱛ ᱵᱷᱟᱜᱽᱵᱚᱛᱮᱨ ᱥᱠᱚᱱᱫᱷᱚᱜᱩᱞᱤ, ᱨᱚᱵᱤᱱᱫᱨᱚᱱᱟᱛᱷᱮᱨ ᱞᱮᱠᱷᱟ ᱯᱨᱚᱛᱷᱚᱢ ᱱᱟᱴᱚᱠᱮᱨ ᱱᱟᱢ, ᱱᱚᱣᱟ ᱫᱚ ᱡᱩᱫᱤᱭᱳ ᱥᱚᱦᱚᱡᱽ ᱜᱮᱭᱟ᱾ ᱤᱥᱥᱚᱨ ᱪᱚᱱᱫᱨᱚ ᱵᱤᱫᱽᱫᱟᱥᱟᱜᱚᱨ ᱨᱚᱪᱤᱛᱚ ᱮᱠᱢᱟᱛᱨᱚ ᱥᱳᱠ ᱜᱨᱚᱱᱛᱷᱚᱴᱤᱨ ᱱᱟᱢ, ᱟᱞᱮᱠᱡᱟᱱᱰᱟᱨ ᱵᱷᱟᱨᱚᱛ ᱟᱠᱨᱚᱢᱚᱱᱮᱨ ᱠᱟᱹᱦᱱᱤ ᱱᱤᱭᱮ ᱨᱚᱪᱤᱛᱚ ᱥᱚᱭᱨᱚᱛ ᱟᱞᱟᱣᱩᱞᱮᱨ ᱜᱨᱚᱱᱛᱷᱚ ᱚᱠᱟᱴᱟᱜ ᱠᱟᱱᱟ? ᱛᱟᱨᱯᱚᱨ ᱱᱚᱰᱮ ᱟᱨᱚ ᱧᱮᱞ ᱯᱮ ᱨᱚᱱᱚᱲ ᱯᱟᱦᱴᱟ ᱨᱮ, 42 ᱱᱟᱢᱵᱟᱨ ᱨᱮ ᱳ ᱡᱩᱠᱛᱚ ᱟ ᱯᱨᱚᱛᱛᱚᱭᱮᱨ ᱮᱠᱴᱤ ᱫᱨᱤᱥᱴᱟᱱᱛᱚ᱾ ᱦᱮᱸ, ᱨᱚᱱᱚᱲ ᱨᱮᱱᱟᱜ ᱠᱩᱠᱞᱤ, ᱨᱚᱱᱚᱲ ᱵᱟᱨᱭᱟ ᱠᱩᱠᱞᱤ ᱦᱮᱡ ᱟᱠᱟᱱᱟ, ᱱᱤᱛ ᱯᱚᱨᱡᱚᱱᱛᱚ ᱵᱟᱨᱭᱟ ᱵᱚᱱ ᱧᱟᱢ ᱠᱮᱫᱟ᱾ ᱛᱟᱨᱯᱚᱨᱮ ᱱᱚᱰᱮ ᱟᱨᱚ ᱢᱤᱫᱴᱟᱝ ᱨᱚᱱᱚᱲ ᱨᱮᱱᱟᱜ ᱠᱩᱠᱞᱤ ᱜᱮ ᱱᱚᱰᱮ 39 ᱨᱮ, ᱵᱷᱟᱜᱽᱱᱤ ᱳ ᱵᱷᱚᱜᱽᱱᱤ ᱠᱤᱥᱮᱨ ᱩᱫᱟᱦᱚᱨᱚᱱ? ᱵᱤᱯᱨᱚᱠᱚᱨᱥᱚ, ᱥᱚᱢᱤᱵᱷᱩᱵᱚᱱ, ᱥᱚᱢᱯᱨᱚᱠᱚᱨᱥᱚ, ᱥᱚᱨᱚᱥᱚᱝᱜᱤᱛᱤ᱾ ᱤᱱᱟᱹ ᱯᱚᱨᱮ ᱜᱮ ᱟᱨᱚ 38 ᱨᱮᱦᱚᱸ ᱨᱚᱱᱚᱲ ᱯᱟᱦᱴᱟ ᱨᱮᱱᱟᱜ ᱠᱩᱠᱞᱤ ᱢᱮᱱᱟᱜ ᱟᱠᱟᱫᱟ᱾ ᱤᱱᱟᱹ ᱞᱮᱠᱟᱛᱮ ᱵᱚᱱ ᱧᱮᱞ ᱫᱟᱲᱮᱭᱟᱜ ᱠᱟᱱᱟ ᱯᱩᱱᱭᱟ ᱨᱚᱱᱚᱲ ᱯᱟᱦᱴᱟ ᱠᱷᱚᱱ ᱠᱩᱠᱞᱤ ᱧᱟᱢ ᱮᱱᱟ ᱱᱤᱛ ᱫᱷᱟᱹᱨᱤᱡ ᱛᱮ᱾ ᱤᱱᱟᱹ ᱯᱚᱨᱮ ᱵᱚᱱ ᱧᱮᱞ ᱮᱫᱟ ᱱᱚᱰᱮ ᱢᱮᱱᱟᱜ ᱟᱠᱟᱫᱟ 37 ᱨᱮᱦᱚᱸ ᱯᱤᱯᱟᱥᱟ ᱥᱚᱵᱫᱮᱨ ᱵᱩᱛᱯᱚᱛᱛᱤ᱾ ᱛᱟᱨᱯᱚᱨᱮ 36 ᱨᱮᱦᱚᱸ ᱢᱟᱱᱮ ᱪᱷᱚᱴᱤ ᱦᱩᱭᱱᱟ, ᱛᱟᱨᱯᱚᱨᱮ ᱦᱚᱸ ᱢᱮᱱᱟᱜ ᱟᱠᱟᱫᱟ ᱥᱟᱛᱴᱤ ᱦᱩᱭᱱᱟ, ᱛᱟᱨᱯᱚᱨᱮ ᱢᱮᱱᱟᱜ ᱟᱠᱟᱫᱟ ᱟᱴᱴᱤ, ᱱᱚᱴᱤ, 10ᱴᱤ, 11ᱴᱤ᱾ 11ᱴᱤ, 12ᱴᱤ, 13ᱴᱤ, 14ᱴᱤ, 15ᱴᱤ, 16, 17, 18, 19, 20, 21, 22, 22ᱴᱤ, 22ᱴᱤ ᱜᱮ, 22ᱴᱤ ᱜᱮ, 22ᱴᱤ, 22ᱴᱤ᱾ ᱛᱟᱦᱚᱞᱮ ᱱᱚᱰᱮ ᱞᱮᱠᱟᱛᱮ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱚᱠᱟ ᱞᱮᱵᱮᱞ ᱨᱮ ᱡᱩᱫᱤ 55ᱴᱤ ᱠᱩᱠᱞᱤ ᱥᱟᱠᱟᱢ ᱥᱮ ᱠᱩᱠᱞᱤ ᱠᱚ ᱢᱩᱫᱽᱨᱮ ᱡᱩᱫᱤ 22ᱴᱤ ᱡᱩᱫᱤ ᱨᱚᱱᱚᱲ ᱯᱟᱴ ᱠᱷᱚᱱ ᱦᱤᱡᱩᱜᱼᱟ, ᱛᱟᱦᱚᱞᱮ ᱡᱟᱹᱥᱛᱤ ᱠᱟᱭᱛᱮ ᱛᱟᱦᱚᱞᱮ ᱱᱤᱛᱚᱜ ᱵᱚᱱ ᱧᱮᱞᱟ 60ᱴᱤ ᱠᱩᱠᱞᱤ ᱨᱮ ᱛᱟᱦᱚᱞᱮ ᱛᱤᱱᱟᱹᱜ ᱨᱚᱱᱚᱲ ᱠᱩᱠᱞᱤ ᱛᱟᱦᱮᱸ ᱫᱟᱲᱮᱭᱟᱜᱼᱟ ᱨᱚᱱᱚᱲ ᱯᱟᱴ ᱠᱷᱚᱱᱟᱜ, ᱦᱮᱸ ᱥᱮ? ᱛᱚ ᱚᱱᱟ ᱞᱮᱠᱟᱛᱮ ᱟᱵᱚ ᱥᱟᱱᱛᱟᱞᱤ ᱦᱚᱸ ᱡᱩᱫᱤ ᱚᱱᱠᱟ ᱵᱚᱱ ᱚᱱᱩᱠᱚᱨᱚᱱᱟ ᱥᱮ ᱚᱱᱠᱟ ᱞᱮᱠᱟ ᱡᱩᱫᱤ ᱠᱩᱠᱞᱤ ᱵᱚᱱ ᱯᱷᱳᱞᱳᱭᱟ 2025 ᱥᱟᱞ ᱨᱮ SSC ᱵᱤᱱᱤᱰ ᱨᱮ, ᱛᱟᱦᱚᱞᱮ ᱨᱚᱱᱚᱲ ᱯᱟᱴ ᱫᱚ ᱠᱤᱱᱛᱩ ᱢᱤᱫᱴᱟᱝ ᱵᱷᱟᱭᱴᱟᱞ ᱠᱟᱱᱟ᱾ ᱛᱚ ᱱᱚᱣᱟ ᱞᱮᱠᱟᱛᱮ ᱤᱧᱟᱹᱜ ᱡᱟᱦᱟᱸ ᱢᱟᱱᱮ ᱚᱱᱩᱢᱟᱱ ᱠᱟᱱᱟ, ᱨᱚᱱᱚᱲ ᱯᱟᱦᱴᱟ ᱠᱷᱚᱱᱟᱜ 20 ᱛᱟᱦᱮᱱ ᱠᱟᱱᱟ, ᱡᱩᱫᱤ ᱵᱚᱱ ᱥᱟᱵᱟ 20 ᱠᱟᱛᱮᱫ᱾ ᱛᱟᱯᱚᱨᱮ ᱢᱮᱱᱟᱜ ᱠᱟᱫᱟ ᱯᱟᱹᱨᱥᱤ ᱤᱫᱤ ᱠᱟᱛᱮᱫ 20, ᱯᱟᱹᱨᱥᱤ ᱵᱟᱝ ᱨᱮᱦᱚᱸ ᱯᱟᱹᱨᱥᱤ ᱮᱵᱚᱝ ᱥᱟᱦᱤᱛᱛᱚ ᱢᱤᱞᱮ ᱡᱟᱦᱟᱸ ᱫᱚ 40᱾ ᱦᱮᱸ, ᱛᱟᱦᱚᱞᱮ ᱴᱳᱴᱟᱞ 60 ᱱᱟᱢᱵᱟᱨ ᱨᱮᱱᱟᱜ ᱠᱩᱠᱞᱤ ᱫᱚ ᱱᱚᱝᱠᱟ ᱞᱮᱠᱟᱛᱮ ᱥᱟᱯᱲᱟᱣ ᱞᱮᱱᱠᱷᱟᱱ ᱢᱚᱱᱮ ᱦᱩᱭᱩᱜ ᱠᱟᱱᱟ ᱛᱚ ᱱᱟᱯᱟᱭᱚᱜᱼᱟ᱾ 20 20 ᱠᱟᱛᱮᱫ ᱠᱚᱨᱟᱣ ᱦᱩᱭᱩᱜᱼᱟ᱾ ᱦᱮᱸ, ᱯᱟᱹᱨᱥᱤ ᱟᱨ ᱥᱟᱶᱦᱮᱫ ᱢᱤᱞᱮ 40 ᱮᱵᱚᱝ ᱨᱚᱱᱚᱲ ᱯᱟᱦᱴᱟ ᱛᱟᱦᱮᱱᱟ 20᱾ ᱚᱱᱟ ᱞᱮᱠᱟᱛᱮ 60 ᱱᱟᱢᱵᱟᱨ, ᱢᱮᱱᱫᱚ 60ᱴᱤ ᱠᱩᱠᱞᱤ ᱡᱟᱦᱟᱸ, ᱚᱱᱟ ᱠᱤᱱᱛᱩ ᱟᱵᱚ ᱥᱟᱱᱛᱟᱞᱤ ᱨᱮ ᱚᱱᱠᱟ ᱵᱚᱱ ᱯᱷᱳᱞᱳᱭᱟ᱾ ᱡᱟᱦᱟᱸ ᱞᱮᱠᱟᱛᱮ ᱱᱚᱰᱮ 55ᱴᱤ ᱠᱩᱠᱞᱤ ᱨᱮ ᱡᱩᱫᱤ 22ᱴᱤ ᱛᱟᱦᱮᱱᱟ, ᱛᱟᱦᱚᱞᱮ 60ᱴᱤ ᱨᱮ ᱛᱤᱱᱟᱹᱜ ᱛᱟᱦᱮᱸ ᱫᱟᱲᱮᱭᱟᱜᱼᱟ? ᱴᱷᱤᱠ 22ᱴᱤ ᱟᱨ ᱦᱚᱭᱛᱳ ᱵᱟᱨᱭᱟ, 24ᱴᱤ, ᱦᱮᱸ, ᱵᱟ 25ᱴᱤ ᱦᱚᱸ ᱛᱟᱦᱮᱸ ᱫᱟᱲᱮᱭᱟᱜᱼᱟ᱾ 55 ᱨᱮ ᱡᱩᱫᱤ ᱦᱩᱭᱩᱜ ᱠᱟᱱᱟ 22ᱴᱤ, 22ᱴᱤ ᱦᱩᱭᱩᱜ ᱠᱟᱱᱟ ᱨᱚᱱᱚᱲ ᱯᱟᱴ ᱨᱮᱱᱟᱜ ᱠᱩᱠᱞᱤ᱾ ᱤᱱᱟᱹ ᱯᱚᱨᱮ ᱡᱩᱫᱤ ᱟᱨᱚ ᱵᱚᱱ ᱧᱮᱞᱟ ᱡᱮ ᱚᱠᱟ ᱞᱮᱠᱟᱱᱟᱜ ᱠᱩᱠᱞᱤ ᱠᱚ ᱦᱮᱡ ᱟᱠᱟᱱᱟ, ᱦᱮᱸ, ᱛᱚ ᱥᱟᱶᱦᱮᱫ ᱯᱟᱦᱴᱟ ᱨᱮᱵᱚᱱ ᱧᱮᱞᱟ ᱡᱩᱫᱤ, ᱦᱮᱸ, ᱥᱟᱵᱡᱮᱠᱴ ᱪᱮᱛᱟᱱ ᱨᱮ, ᱛᱚ ᱱᱚᱰᱮ ᱦᱚᱸ ᱠᱩᱠᱞᱤ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱠᱤᱱᱛᱩ ᱞᱟᱭᱤᱱ ᱛᱩᱞᱮ ᱠᱟᱱᱟ, ᱦᱮᱸ ᱥᱮ, ᱞᱟᱭᱤᱱ ᱛᱩᱞᱮ ᱠᱩᱠᱞᱤ ᱠᱟᱱᱟ ᱱᱚᱣᱟᱴᱟᱜ ᱫᱚ᱾ ᱤᱱᱟᱹ ᱯᱚᱨᱮ ᱡᱟᱦᱟᱸ ᱟᱨᱚ ᱢᱮᱱᱟᱜ ᱟᱠᱟᱫᱟ ᱞᱟᱛᱟᱨ ᱨᱮ ᱡᱩᱫᱤ ᱵᱚᱱ ᱧᱮᱞᱟ ᱡᱮ ᱱᱚᱣᱟ ᱦᱚᱸ ᱥᱟᱦᱤᱛᱛᱚ ᱠᱷᱚᱱᱟᱜ ᱱᱤᱛᱚᱜ ᱱᱚᱣᱟ ᱠᱚᱦᱚᱸ, ᱟᱫᱚ ᱵᱟᱹᱠᱤ ᱵᱟᱫ ᱡᱩᱫᱤ ᱵᱚᱱ ᱞᱟᱹᱭᱟ ᱡᱚᱛᱚ ᱜᱮ ᱥᱟᱦᱤᱛᱛᱚ ᱢᱚᱫᱽᱫᱷᱮ ᱨᱮ ᱮᱵᱚᱝ ᱥᱟᱵᱡᱮᱠᱴ ᱪᱮᱛᱟᱱ ᱨᱮ ᱠᱩᱠᱞᱤ ᱠᱚ ᱦᱤᱡᱩᱜ ᱠᱟᱱᱟ, ᱢᱮᱱᱫᱚ ᱞᱟᱭᱤᱱ ᱛᱩᱞᱮ, ᱚᱱᱚᱬᱦᱮ ᱨᱮᱱᱟᱜ ᱞᱟᱭᱤᱱ ᱛᱩᱞᱮ ᱥᱮ ᱚᱱᱚᱞ ᱨᱮᱱᱟᱜ ᱞᱟᱭᱤᱱ ᱛᱩᱞᱮ, ᱛᱚ ᱚᱱᱠᱟ ᱧᱮᱞ ᱧᱟᱢᱚᱜ ᱠᱟᱱᱟ, ᱦᱮᱸ ᱥᱮ᱾ ᱛᱚ ᱱᱚᱣᱟ ᱛᱟᱦᱮᱸ ᱠᱟᱱᱟ ᱱᱤᱛᱚᱜᱟᱜ ᱜᱟᱞᱢᱟᱨᱟᱣ ᱛᱮᱱᱟᱜ ᱵᱷᱤᱰᱤᱭᱳ ᱫᱚ ᱠᱟᱱᱟ᱾ ᱚᱱᱠᱟ ᱞᱮᱠᱟᱛᱮ ᱟᱵᱚ ᱥᱟᱱᱛᱟᱞᱤ ᱯᱮᱯᱟᱨ ᱦᱚᱸ ᱟᱵᱚ ᱪᱤᱠᱟᱹᱭ ᱦᱩᱭᱩᱜ ᱛᱟᱵᱚᱱᱟ, ᱯᱨᱤᱯᱟᱨᱮᱥᱮᱱ ᱦᱟᱛᱟᱣ ᱦᱩᱭᱩᱜ ᱛᱟᱵᱚᱱᱟ᱾ ᱟᱨ ᱚᱱᱟ ᱞᱮᱠᱟᱛᱮᱧ ᱞᱟᱹᱭᱫᱟ, ᱡᱟᱦᱟᱸᱭ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱚᱠᱟ ᱞᱮᱠᱟ, ᱦᱮᱸ᱾ ᱟᱨ ᱢᱤᱫᱴᱟᱝ ᱠᱟᱛᱷᱟ ᱡᱮ ᱡᱟᱦᱟᱸᱭ ᱥᱟᱱᱛᱟᱞᱤ ᱯᱮᱯᱟᱨ ᱟᱛᱮᱫ 2025 SSC ᱵᱤᱱᱤᱰ ᱯᱮ ᱮᱢᱟ, ᱩᱱᱠᱩ ᱴᱷᱮᱱ, ᱩᱱᱠᱩ ᱠᱚ ᱞᱟᱹᱜᱤᱫ ᱛᱮ ᱡᱮ ᱟᱞᱮ ᱥᱟᱱᱛᱟᱞᱤ ᱱᱮᱴ ᱥᱮᱴ WBCC YouTube ᱯᱟᱦᱴᱟ ᱠᱷᱚᱱᱟᱜ ᱜᱮ ᱱᱚᱝᱠᱟᱱᱟᱜ ᱱᱳᱴᱥ ᱞᱮ ᱨᱮᱰᱤ ᱠᱟᱫᱟ, ᱡᱟᱦᱟᱸ ᱫᱚ ᱟᱯᱮ ᱯᱚᱭᱥᱟ ᱮᱢ ᱠᱟᱛᱮ ᱯᱮ ᱦᱟᱛᱟᱣ ᱫᱟᱲᱮᱭᱟᱜᱼᱟ᱾ ᱛᱚ ᱮᱢ ᱟᱠᱟᱱ ᱦᱳᱣᱟᱴᱥᱮᱯ ᱱᱟᱢᱵᱟᱨ ᱨᱮ, ᱡᱟᱦᱟᱸ ᱟᱞᱮᱭᱟᱜ ᱤᱭᱩᱴᱩᱵᱽ ᱪᱮᱱᱮᱞ ᱨᱮ ᱢᱮᱱᱟᱜ ᱟᱠᱟᱫᱟ ᱦᱳᱣᱟᱴᱥᱮᱯ ᱱᱟᱢᱵᱟᱨ, ᱚᱱᱟᱨᱮ ᱱᱟᱢᱵᱟᱨ ᱧᱮᱞ ᱠᱟᱛᱮ ᱟᱯᱮ ᱰᱟᱭᱨᱮᱠᱴ ᱦᱳᱣᱟᱴᱥᱮᱯ ᱛᱟᱵᱚᱱ ᱯᱮ᱾ ᱟᱨ ᱡᱩᱫᱤ ᱟᱨ ᱡᱟᱦᱟᱸᱭ ᱪᱤᱠᱟᱹᱭᱟᱯᱮ ᱡᱮ ᱞᱟᱭᱤᱵᱷ ᱠᱞᱟᱥ, ᱡᱟᱦᱟᱸ ᱫᱚ ᱯᱟᱨᱥᱚᱱᱟᱞ ᱢᱤᱫᱴᱟᱝ ᱵᱮᱪ ᱠᱚᱨᱟᱣ ᱦᱩᱭ ᱠᱟᱱᱟ, ᱚᱱᱟ ᱯᱟᱨᱥᱚᱱᱟᱞ ᱵᱮᱪ ᱛᱟᱞᱟ ᱛᱮᱦᱚᱸ ᱟᱯᱮ ᱜᱟᱭᱤᱰ ᱯᱮ ᱦᱩᱭᱩᱜᱼᱟ ᱮᱵᱚᱝ ᱠᱞᱟᱥ ᱦᱩᱭᱩᱜᱼᱟ᱾ ᱡᱩᱫᱤ ᱚᱱᱟ ᱦᱚᱸ ᱡᱟᱦᱟᱸᱭ ᱯᱟᱲᱦᱟᱜ ᱥᱟᱱᱟ ᱯᱮᱭᱟ, ᱟᱯᱮ ᱚᱸᱰᱮ ᱡᱟᱦᱟᱱᱟᱜ ᱦᱳᱣᱟᱴᱥᱮᱯ ᱱᱟᱢᱵᱟᱨ ᱢᱮᱱᱟᱜ ᱟᱠᱟᱫᱟ, ᱚᱱᱟ ᱛᱟᱞᱟ ᱛᱮᱜᱮ ᱟᱯᱮ ᱦᱚᱸ ᱠᱚᱱᱴᱟᱠᱴ ᱯᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾